ᱛᱚᱵᱮ ᱜᱟᱛᱮ ᱠᱚ, ᱱᱩᱭ ᱯᱮ ᱧᱮᱞᱮ ᱠᱟᱱ ᱛᱟᱵᱚᱱᱟ, ᱱᱚᱜᱼᱚ ᱱᱚᱣᱟ ᱯᱮ ᱧᱮᱞᱮ ᱠᱟᱱ ᱛᱤᱱᱟᱹᱜ ᱢᱚᱡᱮ ᱥᱟᱵ ᱟᱠᱟᱫᱟ ᱱᱚᱜᱼᱚᱭ᱾ ᱟᱫᱚ ᱱᱚᱣᱟ ᱫᱚ ᱵᱟᱹᱧ ᱥᱤᱞᱟᱹᱭ ᱠᱟᱫᱟ ᱵᱚᱞᱮ᱾ ᱵᱟᱭ ᱥᱤᱞᱟᱹᱭ ᱠᱟᱫᱟ, ᱥᱤᱞᱟᱹᱭ ᱦᱩᱭᱩᱜᱼᱟ ᱱᱚᱰᱮ᱾ ᱜᱮᱛᱟᱭ᱾ ᱟᱫᱚ ᱱᱚᱣᱟᱭ ᱥᱤᱞᱟᱹᱭ ᱫᱟ, ᱱᱚᱣᱟ ᱫᱚ ᱪᱮᱫ ᱠᱚ ᱢᱮᱛᱟᱜᱼᱟ? ᱞᱟᱹᱭ ᱠᱚᱢ ᱱᱤᱛᱚᱜ ᱥᱟᱯᱷᱟ ᱥᱟᱹᱯᱷᱤ ᱢᱟ᱾ ᱱᱚᱣᱟ ᱫᱚ ᱦᱚᱲ ᱛᱮᱠᱚ ᱢᱮᱛᱟᱜᱼᱟ ᱡᱟᱸᱜᱟ ᱡᱚᱡᱚᱫᱼᱟ᱾ ᱟᱨ ᱵᱟᱠᱷᱟᱡ ᱫᱚ ᱪᱮᱫ ᱠᱚ ᱢᱮᱛᱟᱜᱼᱟ? ᱯᱟᱣᱫᱟᱱᱤ᱾ ᱯᱟᱣᱫᱟᱱᱤ ᱵᱮᱱᱟᱣ ᱟᱠᱟᱫ ᱛᱟᱵᱚᱱᱟ, ᱛᱤᱱᱟᱹᱜ ᱢᱚᱡᱽ᱾ ᱟᱫᱚ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱡᱚᱛᱚ ᱯᱟᱥᱮᱡ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧᱟᱜ ᱫᱤᱱ ᱫᱚ ᱱᱚᱛᱮ ᱪᱟᱥᱟ ᱵᱟᱥᱟ ᱞᱟᱜᱟᱣ ᱟᱠᱟᱫ ᱛᱟᱵᱚᱱᱟ᱾ ᱱᱚᱣᱟ ᱨᱟᱢ ᱡᱷᱤᱸᱜᱟᱹ, ᱱᱚᱣᱟ ᱫᱚ ᱯᱟᱹᱦᱤᱞ ᱫᱟᱨᱮ ᱠᱟᱱ ᱜᱮᱭᱟ, ᱡᱚ ᱞᱟᱹᱴᱩ ᱞᱟᱹᱴᱩ ᱡᱚ ᱠᱟᱱᱟ᱾ ᱱᱚᱣᱟ ᱫᱚᱵᱚᱱ ᱧᱮᱞᱮᱫ ᱠᱟᱱᱟ, ᱚᱱᱮ ᱠᱚ ᱡᱚ ᱟᱠᱟᱱ ᱛᱟᱵᱚᱱᱟ, ᱱᱚᱜᱼᱚᱭ ᱠᱚ᱾ ᱟᱨ ᱱᱚᱛᱮ ᱯᱮ ᱧᱮᱞᱮᱫ ᱠᱟᱱᱟ, ᱱᱚᱜᱼᱚ ᱱᱚᱸᱰᱮ ᱫᱟᱨᱮ ᱠᱟᱱᱟ, ᱱᱚᱜᱼᱚ ᱱᱚᱝᱠᱟᱛᱮ ᱫᱟᱨᱮ ᱠᱟᱱᱟ, ᱱᱚᱜᱼᱚ ᱱᱚᱝᱠᱟ᱾ ᱚᱱᱟ ᱫᱚ ᱪᱮᱫ ᱤᱴᱟᱹ ᱛᱮ ᱤᱭᱟᱹᱜ ᱠᱟᱱᱟ ᱦᱳ, ᱟᱹᱰᱤ ᱢᱚᱡᱽ ᱫᱟᱨᱮ ᱠᱟᱱᱟ ᱚᱱᱮ᱾ ᱟᱨ ᱱᱚᱛᱮ ᱫᱚ ᱱᱚᱜᱼᱚᱭ ᱵᱮᱸᱜᱟᱲ ᱞᱮ ᱨᱚᱦᱚᱭ ᱠᱟᱜᱼᱟ ᱠᱟᱹᱴᱤᱡ ᱠᱟᱹᱴᱤᱡ, ᱛᱮᱦᱮᱧ ᱤᱧ ᱧᱮᱞ ᱦᱚᱪᱚᱭᱮᱫ ᱯᱮᱭᱟ᱾ ᱟᱨ ᱛᱤᱱᱟᱹᱜ ᱞᱟᱹᱴᱩ ᱱᱟᱦᱟᱜ ᱱᱚᱣᱟ ᱡᱚᱜᱼᱟ᱾ ᱱᱩᱭ ᱫᱟᱜ ᱮ ᱫᱩᱞ ᱵᱟᱲᱟᱜ ᱠᱟᱱ ᱛᱟᱹᱞᱤᱧᱟ ᱱᱚᱣᱟ ᱠᱚᱨᱮ᱾ ᱟᱫᱚ ᱱᱚᱣᱟ ᱵᱮᱸᱜᱟᱲ ᱱᱟᱦᱟᱜ ᱛᱤᱱᱟᱹᱜ ᱠᱟᱡᱟᱠ ᱡᱚᱜᱼᱟ ᱢᱮᱱᱛᱮ᱾ ᱛᱮᱦᱮᱧᱟᱜ ᱫᱤᱱ ᱫᱚ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱱᱚᱛᱮ ᱫᱟᱜ ᱮ ᱞᱟᱜᱟᱣ ᱛᱟᱵᱚᱱᱟ᱾ ᱱᱚᱝᱠᱟ ᱫᱟᱜ ᱦᱮᱡ ᱮᱱᱟ ᱡᱮ ᱦᱚᱞᱟ ᱦᱚᱸᱭ ᱫᱟᱜ ᱞᱮᱫᱟ ᱟᱨ ᱛᱮᱦᱮᱧ ᱦᱚᱸ ᱫᱟᱜ ᱮ ᱠᱟᱱᱟ᱾ ᱱᱟᱛᱮ ᱩᱱᱟᱹᱜ ᱢᱚᱡᱽ ᱫᱚ ᱵᱟᱝ ᱧᱮᱞᱚᱜ ᱠᱟᱱᱟ, ᱱᱟᱛᱮ ᱧᱮᱞᱚᱜ ᱠᱟᱱᱟ ᱱᱚᱝᱠᱟ ᱧᱩᱛ ᱟᱠᱟᱫ ᱫᱟᱜ ᱤᱭᱟᱹᱛᱮ᱾ ᱟᱨ ᱱᱩᱭ ᱫᱚ ᱪᱮᱫ ᱠᱚᱪᱚ ᱡᱚᱱᱚᱜ ᱠᱚ ᱪᱮᱫ ᱠᱚ ᱚᱠᱟ ᱠᱚᱨᱮ ᱪᱮᱠᱟᱣ ᱟᱠᱟᱱ ᱛᱟᱭᱟ, ᱜᱟᱸᱰᱚ ᱠᱚ ᱢᱟᱹᱪᱷᱤ ᱠᱚᱭ ᱟᱫᱮᱨ ᱫᱟ᱾ ᱚᱱᱟ ᱠᱟᱱᱟ ᱢᱮᱱ ᱵᱚᱰᱤ ᱦᱚᱭ ᱫᱟᱜ ᱫᱟᱨᱟᱭ ᱠᱟᱱᱟ, ᱫᱟᱫᱨᱟ ᱦᱟᱴᱟᱜ ᱠᱚ ᱟᱫᱮᱨ ᱛᱟᱢ, ᱪᱮᱫ ᱞᱮᱠᱟ ᱠᱚ ᱨᱚᱲᱟ ᱚᱱᱠᱟ᱾ ᱟᱫᱚ ᱚᱱᱠᱟ ᱜᱮ ᱫᱟᱜ ᱫᱚ ᱦᱟᱱᱛᱮ ᱯᱮ ᱧᱮᱞ ᱮᱫᱟ, ᱚᱱᱮ ᱯᱤᱪᱤᱨ ᱯᱤᱪᱤᱨ ᱧᱩᱨᱩᱜ ᱠᱟᱱᱟ᱾ ᱚᱱᱛᱮ ᱫᱚ ᱛᱟᱞᱮ ᱵᱤᱞᱤ ᱯᱤᱴᱷᱟᱹᱭᱟᱵᱚᱱ ᱦᱟᱸᱜ, ᱱᱚᱣᱟ ᱛᱟᱞᱮ ᱵᱤᱞᱤ ᱫᱚ᱾ ᱟᱨ ᱚᱱᱮ ᱚᱱᱠᱟ ᱫᱟᱜ ᱫᱚ ᱧᱩᱨᱩᱜ ᱠᱟᱱ ᱛᱟᱵᱚᱱᱟ ᱴᱤᱯᱤᱠ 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 ᱴᱤᱯᱤᱠ, ᱟᱹᱰᱤ ᱡᱳᱨ ᱜᱮ᱾ ᱥᱟᱰᱮ ᱦᱚᱸᱯᱮ ᱟᱸᱡᱚᱢ ᱫᱟᱲᱮᱭᱟᱜ ᱠᱟᱱᱟ᱾ ᱟᱹᱰᱤ ᱡᱳᱨ ᱜᱮ ᱫᱟᱜ ᱞᱟᱜᱟᱣᱮᱱ ᱛᱟᱵᱚᱱᱟ᱾ ᱱᱚᱜᱼᱚ ᱱᱚᱝᱠᱟ ᱱᱚᱰᱮ ᱵᱚᱱ ᱧᱮᱞ ᱮᱫᱟ, ᱛᱤᱱᱟᱹᱜ ᱨᱟᱸᱜᱟ ᱱᱤᱛ ᱜᱮ ᱱᱟᱦᱟᱜ ᱰᱩᱵᱟᱹᱜᱼᱟ, ᱵᱚᱞᱮ ᱩᱱᱟᱹᱜ ᱡᱳᱨ ᱫᱟᱜ ᱦᱟᱱᱛᱮ ᱠᱷᱚᱱ ᱦᱤᱡᱩᱜ ᱠᱟᱱᱟ ᱡᱮ ᱵᱚᱞᱮ ᱩᱱᱟᱹᱜ ᱨᱟᱸᱜᱟ ᱱᱚᱝᱠᱟ ᱰᱩᱵᱟᱹᱭᱟ ᱱᱟᱦᱟᱜ, ᱚᱸᱰᱮ ᱮᱠᱟᱞ ᱯᱮᱨᱮᱡᱚᱜᱼᱟ, ᱚᱱᱠᱟ ᱟᱹᱭᱠᱟᱹᱜ ᱠᱟᱱᱟ᱾ ᱟᱨ ᱦᱚᱭ ᱛᱮ ᱤᱧᱤᱧ ᱞᱚᱦᱚᱫᱚᱜ ᱠᱟᱱᱟ᱾ ᱱᱟᱛᱮ ᱦᱚᱸᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱚᱱᱟ ᱠᱚᱨᱮ ᱴᱷᱚᱯ ᱴᱷᱚᱯ ᱡᱚᱨᱚᱜ ᱠᱟᱱᱟ᱾ ᱱᱤᱛᱚᱜ ᱦᱚᱭ ᱟᱛᱮ ᱫᱟᱜ ᱫᱚ ᱫᱟᱨᱮ ᱠᱚ ᱞᱟᱲᱟᱜ ᱠᱟᱱᱟ, ᱱᱚᱜᱼᱚᱭ ᱯᱮ ᱧᱮᱞ ᱮᱫᱟ, ᱟᱹᱰᱤ ᱠᱟᱡᱟᱠ ᱞᱟᱲᱟᱜ ᱠᱟᱱᱟ᱾ ᱜᱟᱛᱮ ᱠᱚ, ᱱᱩᱭ ᱫᱚ ᱱᱚᱜᱼᱚ ᱱᱟᱭ ᱵᱮᱱᱟᱣᱮᱫ ᱠᱟᱱ ᱛᱟᱵᱚᱱᱟ᱾ ᱱᱚᱜᱼᱚ ᱱᱚᱣᱟ ᱪᱮᱫ ᱞᱮᱠᱟ ᱧᱮᱞᱚᱜ ᱠᱟᱱ ᱛᱟᱢᱟ ᱩᱠᱩᱨ? ᱛᱤᱱᱟᱹᱜ ᱢᱚᱡᱽ ᱠᱟᱹᱪᱱᱤ ᱞᱮᱠᱟ ᱧᱮᱞᱚᱜ ᱠᱟᱱ ᱛᱟᱭᱟ ᱱᱚᱜᱼᱚᱭ, ᱱᱚᱜᱼᱚ ᱱᱚᱝᱠᱟ᱾ ᱟᱫᱚ ᱱᱚᱣᱟ ᱫᱚ ᱪᱮᱫ ᱪᱚᱭ ᱵᱮᱱᱟᱣᱮᱫ ᱠᱟᱱ, ᱤᱧ ᱫᱚ ᱵᱟᱹᱧ ᱵᱟᱲᱟᱭᱟ, ᱠᱷᱟᱹᱞᱤ ᱧᱮᱞᱚᱜ ᱠᱟᱱ ᱛᱟᱭᱟ ᱟᱹᱰᱤ ᱢᱚᱡᱽ᱾ ᱪᱮᱫ ᱮᱢ ᱵᱮᱱᱟᱣ ᱮᱫᱟ ᱢᱟᱥᱮ ᱞᱟᱹᱭ ᱢᱮ? ᱯᱟᱣᱫᱟᱱᱤ᱾ ᱯᱟᱣᱫᱟᱱᱤ ᱵᱮᱱᱟᱣ ᱮᱫᱟ᱾ ᱟᱨ ᱪᱮᱫ ᱞᱮᱠᱟᱭ ᱵᱮᱱᱟᱣ ᱮᱫᱟ ᱚᱸᱰᱮ ᱵᱚᱱ ᱧᱮᱞ ᱞᱮᱜᱮ᱾ ᱢᱟ ᱧᱮᱞᱮ ᱯᱮ, ᱟᱭᱢᱟ ᱦᱚᱲ ᱱᱚᱣᱟ ᱫᱚᱯᱮ ᱵᱮᱱᱟᱣ ᱫᱟᱲᱮᱭᱟᱜᱼᱟ, ᱱᱚᱣᱟ ᱧᱮᱞ ᱧᱮᱞ ᱛᱮᱯᱮ ᱪᱮᱫ ᱞᱮᱠᱷᱟᱡ᱾ ᱟᱫᱚ ᱱᱩᱭᱮ ᱞᱟᱹᱭ ᱟᱢᱟ, ᱛᱚᱵᱮ ᱛᱚᱢ ᱪᱮᱫᱟ ᱮᱱᱛᱮ᱾ ᱛᱚᱵᱮ ᱜᱟᱛᱮ ᱠᱚ, ᱱᱩᱭ ᱯᱮ ᱧᱮᱞᱮ ᱠᱟᱱ ᱛᱟᱵᱚᱱᱟ, ᱱᱚᱜᱼᱚ ᱱᱚᱣᱟ ᱯᱮ ᱧᱮᱞᱮᱫ ᱠᱟᱱ ᱛᱤᱱᱟᱹᱜ ᱢᱚᱡᱮ ᱥᱟᱵ ᱟᱠᱟᱫᱟ ᱱᱚᱜᱼᱚᱭ᱾ ᱟᱫᱚ ᱱᱚᱣᱟ ᱫᱚ ᱟᱫᱚ ᱱᱩᱭ ᱵᱟᱹᱧ ᱥᱤᱞᱟᱹᱭ ᱠᱟᱫᱟ ᱵᱚᱞᱮ᱾ ᱵᱟᱭ ᱥᱤᱞᱟᱹᱭ ᱟᱠᱟᱫᱟ, ᱥᱤᱞᱟᱹᱭ ᱚᱱᱟ ᱦᱩᱭᱩᱜᱼᱟ ᱱᱚᱰᱮ᱾ ᱠᱷᱟᱲᱟ ᱜᱮᱛᱟᱭ᱾ ᱟᱫᱚ ᱱᱚᱣᱟᱭ ᱥᱤᱞᱟᱹᱭ ᱫᱟ, ᱱᱚᱣᱟ ᱫᱚ ᱪᱮᱫ ᱠᱚ ᱢᱮᱛᱟᱜᱼᱟ? ᱞᱟᱹᱭ ᱠᱚᱢ ᱱᱤᱛᱚᱜ ᱥᱟᱯᱷᱟ ᱥᱟᱹᱯᱷᱤ ᱢᱟ᱾ ᱱᱚᱣᱟ ᱫᱚ ᱦᱚᱲ ᱛᱮᱠᱚ ᱢᱮᱛᱟᱜᱼᱟ ᱡᱟᱸᱜᱟ ᱡᱚᱡᱚᱫᱟᱜ᱾ ᱟᱨ ᱵᱟᱠᱷᱟᱡ ᱫᱚ ᱪᱮᱫ ᱠᱚ ᱢᱮᱛᱟᱜᱼᱟ? ᱯᱟᱣᱫᱟᱱᱤ᱾ ᱯᱟᱣᱫᱟᱱᱤ ᱵᱮᱱᱟᱣ ᱟᱠᱟᱫ ᱛᱟᱵᱚᱱᱟ, ᱛᱤᱱᱟᱹᱜ ᱢᱚᱡᱽ᱾ ᱟᱫᱚ ᱱᱚᱣᱟ ᱯᱟᱣᱫᱟᱱᱤ ᱪᱮᱫ ᱞᱮᱠᱟᱭ ᱵᱮᱱᱟᱣ ᱫᱟ, ᱛᱮᱦᱮᱧ ᱫᱚᱭ ᱢᱮᱱᱫᱟ ᱥᱚᱢᱚᱭ ᱵᱟᱹᱱᱩᱜᱼᱟ, ᱵᱟᱹᱧ ᱞᱟᱹᱭ ᱫᱟᱲᱮᱭᱟᱜᱼᱟ᱾ ᱟᱨ ᱢᱤᱫᱴᱮᱡ ᱫᱚ ᱵᱮᱱᱟᱣ ᱠᱟᱱ ᱛᱟᱦᱮᱱᱟ ᱱᱚᱜᱼᱚ ᱱᱚᱛᱮ ᱨᱮ, ᱱᱚᱜᱼᱚ ᱱᱚᱰᱮ ᱟᱴᱮᱫ ᱟᱠᱟᱫ ᱛᱟᱵᱚᱱᱟ, ᱛᱤᱱᱟᱹᱜ ᱢᱚᱡᱽ᱾ ᱱᱚᱜᱼᱚᱭ ᱱᱚᱣᱟ ᱫᱚ ᱵᱟᱨ ᱠᱟᱞᱟᱨ ᱛᱤᱧ ᱵᱮᱱᱟᱣ ᱫᱟ᱾ ᱵᱟᱨ ᱠᱟᱞᱟᱨ ᱛᱮ ᱵᱮᱱᱟᱣ ᱫᱟ, ᱱᱚᱛᱮ ᱢᱤᱫ ᱠᱟᱞᱟᱨ ᱦᱩᱭᱮᱱ ᱛᱟᱭᱟ ᱟᱨ ᱱᱚᱛᱮ ᱢᱤᱫ ᱠᱟᱞᱟᱨ᱾ ᱱᱚᱰᱮ ᱦᱚᱸ ᱟᱹᱰᱤ ᱢᱚᱡᱽ ᱰᱤᱡᱟᱭᱤᱱ ᱰᱤᱡᱟᱭᱤᱱ ᱱᱚᱛᱮ ᱧᱮᱞᱚᱜ ᱠᱟᱱ ᱛᱟᱭᱟ, ᱤᱧ ᱩᱫᱩᱜ ᱟᱠᱚ ᱨᱮᱜᱮ᱾ ᱱᱚᱜᱼᱚᱭ ᱰᱤᱡᱟᱭᱤᱱ ᱧᱮᱞᱚᱜ ᱠᱟᱱ ᱛᱟᱭᱟ, ᱱᱚᱜᱼᱚᱭ ᱰᱤᱡᱟᱭᱤᱱ ᱧᱮᱞᱚᱜ ᱠᱟᱱ ᱛᱟᱭᱟ, ᱦᱟᱹᱴᱤᱧ ᱦᱟᱹᱴᱤᱧ, ᱱᱚᱜᱼᱚᱭ ᱦᱟᱹᱴᱤᱧ ᱦᱟᱹᱴᱤᱧ ᱧᱮᱞᱚᱜ ᱠᱟᱱ ᱛᱟᱭᱟ, ᱟᱹᱰᱤ ᱢᱚᱡᱽ᱾ ᱱᱚᱰᱮ ᱦᱟᱹᱴᱤᱧ ᱦᱩᱭᱱᱟ, ᱱᱚᱰᱮ ᱦᱟᱹᱴᱤᱧ ᱦᱩᱭᱱᱟ, ᱱᱚᱰᱮ᱾ ᱟᱨ ᱛᱤᱱᱟᱹᱜ ᱢᱚᱡᱽ ᱱᱚᱜᱼᱚ ᱱᱚᱣᱟ ᱮᱠᱟᱞ ᱠᱩᱪᱤ ᱠᱩᱪᱤ ᱟᱹᱰᱤ ᱢᱚᱡᱽ ᱮ ᱵᱮᱱᱟᱣ ᱫᱟᱲᱮᱭᱟᱜ ᱠᱟᱱᱟ᱾ ᱟᱫᱚ ᱟᱹᱰᱤ ᱪᱮᱦᱨᱟ ᱜᱮ ᱵᱮᱱᱟᱣ ᱠᱟᱜᱼᱟ᱾ ᱟᱫᱚ ᱪᱮᱫ ᱞᱮᱠᱟᱢ ᱵᱮᱱᱟᱣ ᱠᱟᱫᱟᱢ ᱞᱟᱹᱭᱟ ᱛᱤᱦᱤᱧ ᱥᱮ ᱵᱟᱢ ᱞᱟᱹᱭᱟ? ᱢᱮᱱᱫᱟ ᱛᱤᱦᱤᱧ ᱫᱚ ᱵᱟᱹᱧ ᱞᱟᱹᱭᱟ, ᱥᱚᱢᱚᱭ ᱵᱟᱹᱱᱩᱜᱼᱟ, ᱠᱚᱢ ᱜᱮᱭᱟ᱾ ᱟᱨ ᱱᱚᱜᱼᱚᱭ ᱱᱤᱛ ᱦᱚᱸ ᱱᱚᱣᱟ ᱪᱮᱫ ᱠᱚ ᱢᱮᱛᱟᱜ ᱠᱟᱱᱟ, ᱱᱚᱣᱟ ᱱᱤᱛ ᱦᱚᱸ ᱞᱟᱜᱟᱣ ᱜᱮ ᱢᱮᱱᱟᱜ ᱛᱟᱭᱟ᱾ ᱞᱟᱜᱟᱣ ᱜᱮ ᱢᱮᱱᱟᱜᱼᱟ, ᱟᱫᱚ ᱵᱮᱱᱟᱣ ᱪᱟᱞᱟᱜ ᱠᱟᱱᱟ ᱱᱚᱣᱟ ᱫᱚ᱾ ᱟᱫᱚ ᱪᱚᱞᱚ, ᱟᱹᱰᱤ ᱪᱮᱦᱨᱟ ᱯᱟᱣᱫᱟᱱᱤ ᱵᱮᱱᱟᱣ ᱫᱟ᱾ ᱟᱫᱚ ᱱᱚᱣᱟ ᱫᱚ ᱟᱹᱠᱷᱨᱤᱧ ᱞᱟᱹᱜᱤᱫ ᱥᱮ ᱚᱲᱟᱜ ᱞᱟᱹᱜᱤᱫ ᱵᱮᱱᱟᱣ ᱫᱟ? ᱱᱚᱣᱟ ᱫᱚ ᱮᱴᱟᱜ ᱦᱚᱲ ᱠᱚ ᱢᱮᱱ ᱠᱟᱣᱫᱤᱧᱟ, ᱮᱴᱟᱜ ᱦᱚᱲ ᱠᱚ ᱢᱮᱱ ᱠᱟᱣᱫᱟ, ᱚᱨᱰᱟᱨ ᱨᱮ ᱵᱮᱱᱟᱣ ᱫᱟ᱾ ᱚᱠᱚᱭ ᱪᱚᱠᱚ ᱚᱨᱰᱟᱨ ᱠᱟᱣᱫᱮᱭᱟ ᱚᱱᱟ, ᱟᱨ ᱚᱲᱟᱜ ᱨᱮ ᱵᱟᱠᱷᱨᱟ ᱦᱚᱸᱭ ᱵᱮᱱᱟᱣ ᱵᱟᱲᱟ ᱟᱠᱟᱫ ᱜᱮᱭᱟ᱾ ᱱᱟᱛᱮ ᱢᱤᱫᱴᱮᱱ ᱚᱸᱰᱮ ᱚᱛ ᱨᱮᱯᱮ ᱧᱮᱞᱮᱫ ᱠᱟᱱ, ᱪᱮᱦᱨᱟ ᱫᱚ ᱵᱟᱹᱱᱩᱜᱼᱟ᱾ ᱟᱨ ᱱᱚᱣᱟ ᱫᱚ ᱦᱚᱲ ᱠᱚ ᱢᱮᱱ ᱠᱟᱣᱫᱮ ᱛᱮ, ᱚᱨᱰᱟᱨ ᱠᱚ ᱢᱮᱱ ᱠᱟᱣᱫᱮ ᱛᱮ, ᱚᱱᱟ ᱫᱚ ᱰᱤᱡᱟᱭᱤᱱ ᱣᱟᱞᱟᱧ ᱵᱮᱱᱟᱣ ᱠᱟᱫᱟ᱾ ᱪᱮᱦᱨᱟ ᱪᱮᱦᱨᱟ ᱰᱤᱡᱟᱭᱤᱱ ᱮ ᱵᱮᱱᱟᱣ ᱠᱟᱫᱟ᱾ ᱟᱫᱚ ᱪᱚᱞᱚ ᱴᱷᱤᱠ ᱜᱮᱭᱟ, ᱛᱮᱦᱮᱧ ᱫᱚ ᱱᱤᱝᱠᱟ ᱜᱮᱵᱚᱱ ᱧᱮᱞᱟ᱾ ᱟᱨ ᱚᱠᱟ ᱦᱤᱞᱳᱜ ᱱᱚᱣᱟ ᱥᱚᱢᱚᱭᱮ ᱧᱟᱢᱟ, ᱠᱩᱞᱤᱭᱮ ᱛᱟᱵᱚᱱᱟᱹᱧ ᱛᱤᱱ ᱛᱤᱨᱤᱡ ᱪᱮᱫ ᱞᱮᱠᱟᱭ ᱮᱦᱚᱵ ᱫᱟ, ᱚᱠᱟ ᱞᱮᱠᱟᱭ ᱮᱦᱚᱵ ᱫᱟ, ᱚᱱᱟ ᱵᱮᱱᱟᱣ ᱡᱮᱢᱚᱱ ᱟᱯᱮ ᱦᱚᱸᱯᱮ ᱪᱮᱫ, ᱚᱱᱠᱟᱧ ᱠᱩᱞᱤᱭᱮ ᱛᱟᱵᱚᱱᱟ᱾ ᱟᱫᱚ ᱢᱟ ᱛᱮᱦᱮᱧ ᱫᱚ ᱤᱱᱠᱟ ᱜᱮᱵᱚᱱ ᱧᱮᱞᱟ᱾ ᱛᱚᱵᱮ ᱜᱟᱛᱮ ᱠᱚ, ᱚᱱᱮ ᱚᱱᱠᱟ ᱛᱮᱦᱮᱧᱟᱜ ᱫᱤᱱ ᱫᱚ ᱡᱮ ᱛᱤᱱᱟᱹᱜ ᱢᱚᱡᱽ ᱢᱚᱡᱽ ᱩᱱᱤ ᱯᱟᱣᱫᱟᱱᱤ ᱵᱮᱱᱟᱣᱮᱫ ᱠᱟᱱ ᱛᱟᱵᱚᱱᱟ᱾ ᱟᱫᱚ ᱚᱱᱟ ᱵᱮᱱᱟᱣ ᱨᱮᱭᱟᱜ ᱛᱟᱹᱨᱤᱠᱟ ᱫᱚ ᱵᱟᱭ ᱞᱟᱹᱭ ᱞᱮᱫᱟ, ᱪᱮᱫ ᱞᱮᱠᱟᱭ ᱮᱦᱚᱵ ᱫᱟ, ᱪᱮᱫ ᱞᱮᱠᱟᱭ ᱵᱮᱱᱟᱣ ᱫᱟ, ᱢᱮᱱᱠᱷᱟᱱ ᱯᱟᱣᱫᱟᱱᱤ ᱵᱮᱱᱟᱣ ᱫᱟ, ᱟᱹᱰᱤ ᱪᱮᱦᱨᱟ ᱪᱮᱦᱨᱟᱭ ᱵᱮᱱᱟᱣ ᱫᱟ, ᱠᱩᱪᱤ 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 ᱚᱱᱠᱟᱭ ᱵᱮᱱᱟᱣ ᱫᱟ᱾ ᱟᱫᱚ ᱟᱨᱦᱚᱸ ᱱᱟᱦᱟᱜ ᱚᱱᱠᱟ ᱴᱟᱭᱤᱢ ᱤᱧ ᱧᱟᱢ ᱛᱟᱵᱚᱱᱟ, ᱩᱱᱤᱧ ᱠᱩᱞᱤᱭᱮᱭᱟ ᱡᱮ ᱪᱮᱫ ᱞᱮᱠᱟᱭ ᱮᱦᱚᱵ ᱫᱟ, ᱵᱮᱱᱟᱣ ᱫᱟ, ᱡᱮᱢᱚᱱ ᱟᱯᱮ ᱦᱚᱸ ᱚᱱᱟ ᱵᱮᱱᱟᱣ ᱯᱮ ᱪᱮᱫ, ᱞᱟᱹᱭ ᱦᱚᱪᱚᱭ ᱛᱟᱵᱚᱱᱟᱹᱧ ᱱᱟᱦᱟᱜ᱾ ᱟᱫᱚ ᱢᱟ ᱛᱮᱦᱮᱧᱟᱜ ᱯᱟᱣᱫᱟᱱᱤ ᱟᱹᱰᱤ ᱪᱮᱦᱨᱟᱭ ᱵᱮᱱᱟᱣ ᱟᱠᱟᱫ ᱛᱟᱵᱚᱱᱟ, ᱯᱟᱣᱫᱟᱱᱤ ᱱᱚᱝᱠᱟ ᱵᱚᱱ ᱵᱮᱱᱟᱣ ᱵᱟᱲᱟᱭᱟ, ᱡᱮᱢᱚᱱ ᱟᱨᱦᱚᱸ ᱩᱱᱤᱧ ᱠᱩᱞᱤᱭᱮ ᱨᱮ ᱟᱯᱮ ᱯᱮ ᱪᱮᱫᱟ ᱱᱟᱦᱟᱜ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾